ᱡᱚᱦᱟᱨ ᱜᱮ, ᱤᱧ ᱫᱤᱞᱤᱯ ᱢᱩᱨᱢᱩ ᱟᱨ ᱟᱯᱮ ᱠᱚ ᱛᱟᱞᱟᱨᱮ ᱢᱤᱫᱴᱮᱱ ᱫᱩᱠ ᱠᱷᱚᱵᱚᱨ ᱞᱟᱹᱭ ᱠᱟᱛᱮᱧ ᱦᱮᱡ ᱟᱠᱟᱱ ᱛᱟᱵᱚᱱᱟ᱾ ᱛᱮᱦᱮᱧ ᱟᱞᱮ ᱞᱮ ᱡᱟᱨᱣᱟ ᱟᱠᱟᱱᱟ ᱱᱚᱰᱮ ᱢᱟᱹᱥᱤᱡᱤ ᱴᱷᱮᱡ, ᱟᱨ ᱩᱱᱤ ᱧᱮᱞ ᱵᱟᱲᱟ ᱠᱟᱛᱮ ᱱᱚᱝᱠᱟ ᱵᱩᱡᱷᱟᱹᱜ ᱠᱟᱱᱟ ᱠᱤ ᱩᱱᱤ ᱵᱚᱦᱩᱛ ᱠᱷᱟᱨᱟᱯ ᱥᱛᱷᱤᱛᱤ ᱨᱮ ᱢᱮᱱᱟᱭ ᱛᱟᱵᱚᱱᱟ ᱟᱨ ᱵᱚᱦᱩᱛ ᱥᱤᱨᱤᱭᱟᱥ ᱜᱮ ᱢᱮᱱᱟᱭ ᱛᱟᱵᱚᱱᱟ᱾ ᱚᱱᱟ ᱠᱚ ᱧᱮᱞ ᱠᱟᱛᱮ ᱡᱟᱦᱟᱸ ᱛᱟᱠ ᱦᱩᱭ ᱫᱟᱲᱮᱭᱟᱱᱟ ᱟᱞᱮ ᱠᱚ ᱠᱷᱚᱡ ᱜᱚᱲᱚ ᱥᱚᱯᱚᱦᱚᱫ ᱦᱩᱭᱱᱟ ᱟᱨ ᱰᱚᱠᱴᱚᱨ ᱠᱚ ᱴᱷᱮᱡ ᱞᱮ ᱤᱫᱤ ᱟᱹᱜᱩ ᱠᱮᱫᱮᱭᱟ᱾ ᱟᱨ ᱚᱱᱟᱛᱤᱧ ᱢᱮᱱᱫᱟ ᱠᱤ ᱡᱟᱦᱟᱸ ᱛᱟᱠ ᱟᱵᱚ ᱜᱨᱩᱯ ᱨᱮᱱ ᱥᱮ ᱟᱨ ᱡᱟᱦᱟᱸᱭ ᱜᱮ ᱱᱚᱣᱟ ᱵᱷᱤᱰᱤᱭᱳ ᱠᱚᱵᱚᱱ ᱧᱮᱞᱮᱫ ᱛᱟᱵᱚᱱᱟ, ᱩᱱᱠᱩ ᱠᱷᱚᱡ ᱱᱮᱦᱚᱨ ᱵᱤᱱᱛᱤ ᱢᱮᱱᱟᱜᱼᱟ ᱠᱤ ᱱᱩᱭ ᱞᱟᱹᱜᱤᱫ ᱪᱟᱸᱫᱚ ᱵᱚᱸᱜᱟ ᱴᱷᱮᱱ ᱵᱚᱱ ᱱᱮᱦᱚᱨᱚᱜᱼᱟ ᱠᱤ ᱵᱮᱥᱚᱜ ᱴᱷᱤᱠᱚᱜ ᱛᱟᱵᱚᱱ ᱢᱟᱭ᱾ ᱟᱨ ᱡᱟᱦᱟᱸ ᱛᱤᱱᱟᱹᱜ ᱦᱩᱭ ᱫᱟᱲᱮᱭᱟᱜᱼᱟ ᱜᱚᱲᱚ ᱥᱚᱯᱚᱦᱚᱫ ᱟᱵᱚ ᱟᱯᱱᱟ ᱤᱪᱪᱷᱟ ᱠᱮ ᱚᱱᱩᱥᱟᱨ ᱱᱩᱭ ᱞᱟᱹᱜᱤᱫ ᱟᱨᱛᱷᱤᱠ ᱥᱛᱷᱤᱛᱤ ᱛᱮ, ᱢᱚᱛᱞᱚᱵ ᱠᱩᱪ ᱢᱚᱫᱚᱫ ᱠᱮ ᱛᱚᱨ ᱯᱟᱨ, ᱜᱚᱲᱚ ᱥᱚᱯᱚᱦᱚᱫ ᱠᱮ ᱛᱚᱨ ᱯᱟᱨ ᱱᱩᱭ ᱞᱟᱹᱜᱤᱫ 10-20 ᱴᱟᱠᱟ, 100-50 ᱴᱟᱠᱟ, ᱡᱟᱦᱟᱸ ᱛᱤᱱᱟᱹᱜ ᱜᱮ ᱦᱩᱭ ᱫᱟᱲᱮᱭᱟᱜ ᱜᱚᱲᱚ ᱵᱚ ᱮᱢᱟᱣᱟᱭᱟ᱾ ᱤᱧ ᱚᱱᱤᱛᱟ ᱴᱩᱰᱩ, ᱡᱟᱢᱛᱚᱲᱟ ᱠᱷᱚᱱᱤᱧ ᱦᱮᱡ ᱠᱟᱱᱟ᱾ ᱟᱫᱚ ᱱᱩᱭ ᱢᱟᱹᱥᱤᱫᱟᱣᱟᱜ ᱨᱩᱣᱟᱹ ᱦᱟᱹᱥᱩ ᱠᱷᱚᱵᱚᱨᱤᱧ ᱟᱸᱡᱚᱢ ᱠᱮᱫᱟ, ᱧᱮᱧᱮᱞᱤᱧ ᱦᱮᱡ ᱠᱟᱱᱟ᱾ ᱟᱹᱰᱤ ᱟᱸᱴ ᱜᱮ ᱛᱟᱵᱤᱭᱚᱛ ᱠᱷᱟᱨᱟᱯ ᱜᱮᱛᱟᱭᱟ᱾ ᱟᱫᱚ ᱚᱱᱟᱛᱮ ᱤᱧ ᱟᱵᱚᱨᱮᱱ ᱛᱤᱱᱟᱹᱜ ᱜᱟᱛᱮ ᱠᱚ ᱢᱮᱱᱟᱜ ᱠᱚᱣᱟ, ᱩᱱᱠᱩ ᱥᱟᱱᱟᱢ ᱴᱷᱮᱱ ᱤᱧᱤᱧ ᱱᱮᱦᱚᱨᱚᱜ ᱠᱟᱱᱟ ᱡᱮ ᱵᱚᱞᱮ ᱡᱚᱛᱚ ᱠᱚᱛᱮ ᱵᱚᱱ ᱧᱮᱞᱮᱭᱟ ᱟᱨ ᱵᱚᱱ ᱜᱚᱲᱚᱣᱟᱭᱟ᱾ 10-5 ᱵᱚᱱ ᱮᱢ ᱜᱚᱲᱚᱣᱟᱭᱟ ᱟᱨ ᱵᱚᱱ ᱨᱟᱱ ᱵᱮᱥ ᱦᱚᱪᱚᱭᱮᱭᱟ᱾ ᱟᱨ ᱡᱟᱦᱟᱸᱭ ᱠᱚ ᱵᱚᱭᱦᱟ ᱢᱤᱥᱤ ᱠᱚ ᱡᱟᱦᱟᱸᱭ ᱠᱚᱜᱮ ᱟᱜᱟᱨ ᱜᱚᱲᱚ ᱥᱚᱯᱚᱦᱚᱫ ᱠᱮ ᱛᱚᱨ ᱯᱟᱨ ᱡᱟᱦᱟᱸᱭ ᱯᱚᱭᱥᱟ ᱠᱚ ᱟᱜᱟᱨ ᱮᱢᱚᱜ ᱨᱮᱱᱟᱜ ᱢᱮᱱᱟᱜ ᱛᱟᱵᱚᱱᱟ, ᱜᱚᱲᱚ ᱨᱮᱱᱟᱜ ᱢᱮᱱᱟᱜ ᱛᱟᱵᱚᱱᱟ, ᱩᱱᱠᱩ ᱠᱮ ᱞᱤᱭᱮ ᱱᱚᱣᱟ ᱰᱤᱥᱠᱨᱤᱯᱥᱚᱱ ᱨᱮ ᱪᱟᱞᱟᱣ ᱠᱟᱛᱮ ᱵᱚᱱ ᱧᱮᱞ ᱢᱟ᱾ ᱚᱱᱟᱨᱮ ᱯᱷᱳᱱ ᱯᱮ ᱱᱟᱢᱵᱟᱨ, ᱮᱠᱟᱣᱩᱱᱴ ᱱᱟᱢᱵᱟᱨ, ᱥᱟᱱᱟᱢ ᱠᱤᱪᱷᱩ ᱮᱢ ᱠᱟᱱᱟ᱾ ᱚᱱᱟ ᱠᱷᱟᱛᱟ ᱱᱚᱢᱵᱚᱨ ᱨᱮ, ᱪᱟᱦᱮ ᱛᱚ ᱚᱱᱟ ᱯᱷᱳᱱ ᱯᱮ ᱱᱚᱢᱵᱚᱨ ᱨᱮ, ᱚᱱᱟ ᱮᱠᱟᱣᱩᱱᱴ ᱱᱚᱢᱵᱚᱨ ᱨᱮ ᱟᱯᱱᱟ ᱯᱚᱭᱥᱟ ᱵᱚ ᱠᱳᱞ ᱫᱟᱲᱮᱭᱟᱜᱼᱟ ᱟᱨ ᱜᱚᱲᱚ ᱥᱚᱯᱚᱦᱚᱫ ᱵᱚ ᱮᱢ ᱫᱟᱲᱮᱭᱟᱭᱟ᱾ ᱢᱟ ᱛᱚᱵᱮ ᱱᱚᱣᱟ ᱠᱚ ᱢᱮᱱ ᱠᱟᱛᱮ ᱜᱮ ᱡᱚᱦᱟᱨ᱾